ᱦᱮᱸ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ ᱟᱨ ᱥᱟᱹᱜᱩᱱ ᱥᱮᱛᱟᱜ᱾ LSP ᱯᱟᱜᱟᱱ ᱢᱟᱱᱰᱤ ᱱᱚᱣᱟ ᱤᱧᱟᱹᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱢᱤᱫ ᱡᱟᱭᱜᱟ, ᱱᱟᱣᱟ ᱡᱟᱭᱜᱟ ᱦᱮᱡ ᱦᱩᱭ ᱠᱟᱱᱟ ᱟᱨᱠᱤ᱾ ᱟᱫᱚ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱰᱮ ᱦᱮᱡ ᱦᱩᱭ ᱠᱟᱱᱟ᱾ ᱱᱚᱣᱟ ᱫᱚ ᱱᱚᱜᱼᱚ ᱱᱚᱰᱮ ᱱᱚᱜᱼᱚᱭ ᱚᱱᱟ ᱫᱷᱟᱨᱮ ᱨᱮ, ᱱᱚᱣᱟ ᱫᱷᱟᱨᱮ ᱨᱮ ᱵᱚᱸᱜᱟ ᱵᱩᱨᱩ᱾ ᱤᱧ ᱡᱮᱦᱮᱛᱩ ᱦᱮᱡ ᱦᱩᱭ ᱠᱟᱱᱟ, ᱤᱧ ᱨᱮᱱ ᱯᱷᱨᱮᱱᱰ ᱠᱚᱦᱚᱸ ᱠᱟᱹᱴᱤᱡ ᱤᱧ ᱫᱮᱠᱷᱟᱣ ᱧᱚᱜ ᱟᱠᱚᱣᱟ ᱚᱠᱟᱨᱮᱧ ᱦᱮᱡ ᱠᱟᱱᱟ᱾ ᱱᱚᱣᱟ ᱫᱚ ᱪᱮᱫ ᱟᱹᱛᱩ ᱠᱚ ᱞᱟᱹᱭᱟ? ᱟᱫᱚ ᱠᱚ ᱞᱟᱹᱭᱟ ᱠᱩᱞᱵᱩᱫᱷᱤᱭᱟᱹ᱾ ᱱᱚᱣᱟ ᱵᱟᱱᱟ ᱦᱚᱲ ᱞᱤᱧ ᱦᱮᱡ ᱠᱟᱱᱟ, ᱟᱹᱞᱤᱧ ᱮᱠᱞᱟ ᱜᱮᱞᱤᱧ ᱦᱮᱡ ᱠᱟᱱᱟ, ᱱᱚᱰᱮ ᱫᱚ ᱚᱠᱚᱭ ᱦᱚᱸ ᱵᱟᱹᱪᱩᱜ ᱠᱚᱣᱟ᱾ ᱟᱹᱞᱤᱧ ᱮᱠᱞᱟ ᱜᱮ᱾ ᱟᱹᱞᱤᱧ ᱱᱟᱹᱭᱦᱟᱹᱨ ᱠᱷᱚᱱᱟᱜ ᱞᱤᱧ ᱦᱮᱡ ᱠᱟᱱᱟ, ᱱᱟᱹᱭᱦᱟᱹᱨ ᱫᱚ ᱱᱚᱣᱟ ᱥᱩᱨ ᱨᱮᱜᱮ ᱛᱤᱧ᱾ ᱟᱨ ᱱᱚᱣᱟ ᱫᱚᱠᱚ ᱞᱟᱹᱭᱟ ᱠᱩᱞᱵᱩᱫᱷᱤᱭᱟᱹ, ᱚᱱᱟ ᱠᱩᱞᱵᱩᱫᱷᱤᱭᱟᱹ ᱠᱚ ᱞᱟᱹᱭᱟ ᱟᱨᱠᱤ, ᱠᱩᱞᱵᱩᱫᱷᱤᱭᱟᱹ ᱰᱩᱝᱨᱤ ᱟᱨᱠᱤ, ᱢᱟᱱᱮ ᱠᱩᱞᱵᱩᱫᱷᱤᱭᱟᱹ ᱯᱟᱦᱟᱲᱤ ᱱᱚᱰᱮ ᱯᱩᱡᱟᱹ ᱦᱩᱭᱩᱜ ᱜᱮᱭᱟ ᱟᱨᱠᱤ᱾ ᱚᱱᱟ ᱟᱥᱟᱲ ᱵᱚᱸᱜᱟ, ᱟᱥᱟᱲ ᱵᱚᱸᱜᱟ ᱵᱚᱸᱜᱟᱭᱟ ᱥᱮ? ᱟᱥᱟᱲ ᱵᱚᱸᱜᱟ ᱵᱚᱸᱜᱟᱭᱟ᱾ ᱧᱮᱞ ᱫᱟᱲᱮᱭᱟᱜ ᱠᱟᱱᱟ ᱯᱮ ᱡᱟᱭᱜᱟ ᱠᱚ, ᱚᱱᱮ ᱚᱸᱰᱮ ᱛᱟᱨᱟ ᱚᱱᱟ ᱚᱲᱟᱜ ᱢᱮᱱᱟᱜ ᱫᱚ, ᱚᱱᱟ ᱚᱸᱰᱮ, ᱢᱟᱱᱮ ᱚᱱᱟ ᱦᱚᱸ ᱢᱚᱱᱫᱤᱨ, ᱚᱱᱟ ᱫᱷᱟᱨᱮ ᱨᱮᱦᱚᱸ ᱢᱚᱱᱫᱤᱨ ᱠᱟᱱᱟ ᱟᱨᱠᱤ᱾ ᱟᱨ ᱡᱟᱭᱜᱟ ᱠᱚᱯᱮ ᱧᱮᱞ ᱫᱟᱲᱮᱭᱟᱜ ᱠᱟᱱᱟ, ᱚᱱᱮ ᱫᱷᱤᱨᱤ ᱠᱚ ᱛᱤᱱᱟᱹᱜ ᱪᱮᱦᱨᱟ ᱢᱮᱱᱟᱜᱼᱟ ᱟᱨᱠᱤ᱾ ᱚᱱᱮ ᱚᱱᱠᱟᱱ ᱡᱟᱭᱜᱟ ᱨᱮ, ᱢᱟᱱᱮ ᱟᱹᱰᱤ ᱛᱟᱜᱽᱲᱟ ᱡᱟᱭᱜᱟ, ᱥᱟᱱᱛᱥᱩᱱ ᱡᱟᱭᱜᱟ᱾ ᱟᱫᱚ ᱞᱟᱹᱭᱫᱟ ᱡᱟᱭᱦᱳᱠ, ᱦᱮᱡ ᱦᱩᱭ ᱠᱟᱱᱟ, ᱢᱤᱫᱴᱮᱱ ᱫᱮᱠᱷᱟᱣ ᱠᱚ, ᱢᱟᱱᱮ ᱯᱷᱨᱮᱱᱰ ᱠᱚᱦᱚᱸ ᱠᱚ ᱧᱮᱞ ᱜᱮᱭᱟ᱾ ᱡᱩᱫᱤ ᱟᱯᱮ ᱠᱚᱦᱚᱸ ᱯᱮ ᱦᱤᱡᱩᱜ ᱠᱷᱟᱱ ᱡᱟᱦᱟᱸ ᱛᱤᱥ, ᱩᱭᱦᱟᱹᱨ ᱫᱚᱦᱚ ᱠᱟᱜ ᱯᱮ, ᱱᱚᱣᱟ ᱛᱮᱠᱚ ᱵᱚᱸᱜᱟ ᱵᱩᱨᱩᱭᱟ, ᱢᱟᱱᱮ ᱟᱥᱟᱲ ᱵᱚᱸᱜᱟ ᱚᱱᱠᱟ ᱵᱟᱨᱭᱟ ᱥᱚᱱᱤᱵᱟᱨ ᱨᱮ ᱥᱮ ᱯᱮᱭᱟ ᱥᱚᱱᱤᱵᱟᱨ ᱨᱮ ᱚᱱᱠᱟ ᱟᱨᱠᱤ ᱟᱥᱟᱲ ᱵᱚᱸᱜᱟ ᱠᱚ ᱵᱚᱸᱜᱟᱭᱟ ᱟᱨᱠᱤ᱾ ᱥᱚᱴᱷᱤᱠ ᱫᱚ ᱵᱟᱹᱧ ᱵᱟᱲᱟᱭᱟ ᱫᱚ ᱪᱮᱫ ᱥᱚᱢᱚᱭ ᱠᱚ ᱵᱚᱸᱜᱟᱭᱟ᱾ ᱢᱚᱴᱟᱢᱩᱴᱤ ᱱᱚᱰᱮ ᱵᱤᱨᱟᱴ ᱦᱚᱲ ᱠᱚ ᱡᱟᱣᱨᱟᱜᱼᱟ᱾ ᱧᱮᱞ ᱫᱟᱲᱮᱭᱟᱜ ᱠᱟᱱᱟ ᱯᱮ, ᱢᱟᱱᱮ ᱠᱟᱹᱱᱦᱟᱹᱭᱥᱚᱨ ᱯᱟᱦᱟᱲ ᱯᱩᱡᱟᱹ ᱠᱚ ᱡᱮᱢᱚᱱ ᱠᱷᱩᱲᱤ ᱰᱩᱝᱨᱤ ᱠᱚ ᱪᱮᱫᱠᱟ ᱦᱩᱭᱩᱜᱼᱟ, ᱚᱱᱠᱟ ᱜᱮ ᱟᱨᱠᱤ᱾ ᱧᱮᱞ ᱫᱟᱯᱮ ᱡᱟᱭᱜᱟ ᱠᱚ᱾ ᱚᱱᱮ ᱛᱟᱨᱟ ᱢᱤᱫᱴᱮᱱ ᱫᱷᱤᱨᱤ ᱢᱮᱱᱟᱜᱼᱟ, ᱚᱱᱮ ᱵᱟᱲᱮ ᱫᱟᱨᱮ ᱢᱮᱱᱟᱜᱼᱟ᱾ ᱟᱫᱚ ᱵᱞᱚᱜ ᱫᱚ ᱢᱟᱱᱮ ᱱᱤᱭᱟᱹ ᱜᱮ ᱛᱟᱦᱮᱸ ᱠᱟᱱᱟ ᱟᱨᱠᱤ, ᱫᱮᱠᱷᱟᱣ ᱨᱮᱭᱟᱜ ᱟᱨᱠᱤ, ᱡᱟᱦᱟᱸ ᱞᱮᱠᱟ ᱡᱟᱭᱜᱟ ᱠᱚ ᱡᱟᱦᱟᱸ ᱛᱤᱥ ᱡᱩᱫᱤ ᱯᱮ ᱦᱤᱡᱩᱜ ᱠᱷᱟᱱ, ᱱᱚᱛᱮ ᱠᱩᱞᱵᱩᱫᱷᱤᱭᱟᱹ ᱥᱩᱨ ᱨᱮᱱ ᱡᱟᱦᱟᱸᱭ ᱠᱚ ᱢᱚᱴᱟᱢᱩᱴᱤ ᱠᱚᱢᱮᱱᱴ ᱠᱟᱛᱮ ᱞᱟᱹᱭ ᱯᱮ ᱟᱨᱠᱤ᱾ ᱟᱫᱚ ᱢᱟᱱᱮ ᱱᱤᱛᱚᱜ 10ᱴᱟ 11ᱴᱟ ᱜᱟᱱ ᱵᱟᱡᱟᱜ ᱠᱟᱱᱟ᱾ ᱥᱮᱛᱟᱜ ᱞᱤᱧ ᱦᱮᱡ ᱟᱠᱟᱱᱟ, ᱥᱟᱭᱠᱮᱞ ᱛᱮᱜᱮ ᱞᱤᱧ ᱦᱮᱡ ᱟᱠᱟᱱᱟ, ᱱᱤᱭᱟᱹ ᱥᱟᱭᱠᱮᱞ ᱛᱮ ᱦᱮᱡ ᱦᱩᱭ ᱟᱠᱟᱱᱟ᱾ ᱢᱟ ᱛᱚᱵᱮ ᱛᱟᱦᱮᱸ ᱫᱚ ᱠᱚᱱᱴᱤᱱᱤᱭᱩ, ᱢᱟᱱᱮ ᱱᱟᱹᱭᱦᱟᱹᱨ ᱪᱟᱞᱟᱣ ᱦᱩᱭᱩᱜ ᱠᱟᱱᱟ, ᱤᱧᱟᱹᱜ ᱱᱟᱹᱭᱦᱟᱹᱨ ᱦᱚᱸᱧ ᱩᱫᱩᱜ ᱟᱯᱮᱭᱟ ᱛᱮᱦᱮᱧ ᱫᱚ᱾ ᱢᱟᱱᱮ ᱱᱚᱰᱮ ᱠᱷᱚᱱᱟᱜ ᱱᱚᱜᱼᱚᱭ ᱪᱟᱞᱟᱣ ᱦᱩᱭᱩᱜ ᱠᱟᱱᱟ, ᱨᱩᱣᱟᱹᱲ ᱦᱩᱭᱩᱜ ᱠᱟᱱᱟ ᱚᱠᱟ ᱞᱮᱠᱟ ᱥᱟᱭᱠᱮᱞ ᱛᱮ, ᱟᱨ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱟᱨ ᱤᱧᱟᱹᱜ ᱱᱟᱹᱭᱦᱟᱹᱨ ᱚᱠᱟ ᱞᱮᱠᱟᱱ ᱚᱲᱟᱜ ᱛᱟᱠᱚ, ᱚᱠᱟ ᱞᱮᱠᱟ ᱪᱮᱫ ᱠᱚ, ᱚᱱᱟ ᱠᱚᱦᱚᱸ ᱯᱮ ᱧᱮᱞᱟ ᱟᱨᱠᱤ᱾ ᱛᱮᱦᱮᱧ ᱫᱚ ᱢᱟᱱᱮ ᱚᱲᱟᱜ ᱠᱚ ᱠᱩᱞᱦᱤ ᱱᱚᱝᱠᱟ ᱦᱚᱨ ᱠᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱠᱟᱡᱩ ᱵᱟᱜᱟᱱ ᱵᱤᱨᱟᱴ ᱢᱮᱱᱟᱜᱼᱟ ᱤᱧᱟᱹᱜ ᱱᱤᱭᱟᱹ ᱥᱮᱫ ᱫᱚ ᱟᱨᱠᱤ᱾ ᱚᱱᱟ ᱢᱟᱱᱮ ᱚᱸᱰᱮ ᱵᱚᱸᱜᱟ ᱛᱷᱟᱱ ᱠᱷᱚᱱ ᱞᱮ ᱨᱩᱣᱟᱹᱲ ᱠᱟᱱᱟ᱾ ᱱᱚᱜᱼᱚ ᱱᱚᱝᱠᱟ ᱠᱟᱡᱩ ᱵᱟᱜᱟᱱ ᱞᱟᱴᱟ ᱞᱟᱴᱟ ᱛᱮ ᱦᱚᱨ ᱢᱮᱱᱟᱜᱼᱟ ᱟᱨᱠᱤ᱾ ᱥᱟᱭᱠᱮᱞ ᱠᱚᱜᱮ ᱵᱚᱞᱚᱱᱟ ᱱᱚᱸᱰᱮ ᱫᱚ, ᱢᱟᱱᱮ ᱥᱟᱭᱠᱮᱞ ᱵᱚᱞᱚᱱ ᱨᱮᱦᱚᱸ ᱢᱟᱱᱮ ᱵᱤᱨᱟᱴ ᱦᱚᱲ ᱠᱚ ᱦᱤᱡᱩᱜᱼᱟ ᱱᱚᱸᱰᱮ ᱡᱚᱠᱷᱚᱱ ᱠᱚ ᱵᱚᱸᱜᱟᱭᱟ ᱥᱮ, ᱮᱛᱚ ᱦᱚᱲ ᱠᱚ ᱦᱤᱡᱩᱜᱼᱟ ᱥᱮ, ᱵᱤᱥᱟᱞ ᱦᱚᱲ᱾ ᱧᱮᱞ ᱫᱟᱲᱮᱭᱟᱜ ᱠᱟᱱᱟ ᱯᱮ, ᱯᱩᱨᱟᱹ ᱠᱟᱡᱩ ᱞᱟᱴᱟ ᱞᱟᱴᱟ ᱛᱮ ᱦᱚᱨ ᱪᱟᱞᱟᱣ ᱠᱟᱱᱟ, ᱢᱟᱱᱮ ᱵᱤᱨᱟᱴ ᱞᱟᱴᱟ ᱞᱟᱴᱟ ᱛᱮ᱾ ᱟᱨ ᱱᱚᱛᱮ ᱫᱚ ᱚᱱᱠᱟ ᱜᱮ ᱞᱟᱴᱟ ᱠᱚ ᱢᱮᱱᱟᱜᱼᱟ ᱫᱚᱢᱮ ᱟᱨᱠᱤ᱾ ᱟᱨ ᱫᱷᱤᱨᱤ ᱠᱚ ᱵᱤᱨᱟᱴ ᱢᱮᱱᱟᱜᱼᱟ, ᱢᱟᱱᱮ ᱰᱩᱝᱨᱤ ᱪᱮᱛᱟᱱ ᱨᱮ ᱛᱚ ᱱᱚᱣᱟ ᱢᱟ ᱥᱟᱭᱠᱮᱞ ᱪᱟᱹᱞᱩ ᱟᱠᱟᱫ, ᱢᱟᱱᱮ ᱯᱩᱨᱟᱹ ᱰᱩᱝᱨᱤ ᱪᱮᱛᱟᱱ ᱫᱤᱲᱟᱹᱝ ᱜᱮᱭᱟ ᱟᱨᱠᱤ᱾ ᱟᱫᱚ ᱠᱮᱢᱮᱨᱟ ᱨᱮᱫᱚ ᱵᱟᱝ ᱵᱩᱡᱷᱟᱹᱜ ᱠᱟᱱᱟ, ᱟᱫᱚ ᱯᱩᱨᱟᱹ ᱫᱤᱲᱟᱹᱝ ᱫᱤᱲᱟᱹᱝ, ᱢᱟᱱᱮ ᱵᱤᱨᱟᱴ ᱰᱩᱝᱨᱤ ᱜᱮ ᱰᱩᱝᱨᱤ ᱟᱨᱠᱤ᱾ ᱠᱟᱹᱱᱦᱟᱹᱭᱥᱚᱨᱟ ᱵᱩᱨᱩ ᱡᱮᱢᱚᱱ ᱯᱟᱦᱟᱲ, ᱱᱚᱣᱟ ᱦᱚᱸ ᱰᱩᱝᱨᱤ ᱟᱨᱠᱤ, ᱚᱱᱠᱟᱜᱮ ᱵᱩᱨᱩ ᱞᱮᱠᱟᱱ ᱡᱟᱭᱜᱟ ᱜᱮ ᱠᱟᱱᱟ ᱟᱨᱠᱤ ᱱᱚᱣᱟ ᱫᱚ᱾ ᱧᱮᱞ ᱫᱟᱲᱮᱭᱟᱜ ᱠᱟᱱᱟ ᱯᱮ ᱫᱷᱤᱨᱤ ᱠᱚ, ᱡᱟᱭᱜᱟ ᱠᱚ᱾ ᱱᱚᱣᱟ ᱯᱮ ᱧᱮᱞ ᱫᱟᱲᱮᱭᱟᱜ ᱠᱟᱱᱟ, ᱢᱟᱱᱮ ᱚᱱᱠᱟ ᱞᱟᱴᱟ ᱠᱚ ᱪᱟᱵᱟᱭᱮᱱᱟ ᱟᱨᱠᱤ᱾ ᱯᱤᱪ ᱨᱳᱰ ᱱᱚᱸᱰᱮ, ᱢᱟᱱᱮ ᱱᱚᱣᱟ ᱫᱚ 5 ᱢᱟᱭᱤᱞ ᱞᱚᱫᱟᱥᱩᱞᱤ, 5 ᱢᱟᱭᱤᱞ ᱞᱚᱫᱟᱥᱩᱞᱤ ᱯᱮ ᱟᱸᱡᱚᱢ ᱟᱠᱟᱫ ᱠᱷᱟᱱ, ᱱᱚᱣᱟᱴᱟᱜ ᱯᱤᱪ ᱨᱳᱰ ᱫᱚ 5 ᱢᱟᱭᱤᱞ ᱞᱚᱫᱟᱥᱩᱞᱤ ᱪᱟᱞᱟᱣᱮᱱᱟ ᱟᱨᱠᱤ᱾ ᱠᱟᱞᱟᱯᱟᱛᱷᱚᱨ 5 ᱢᱟᱭᱤᱞ ᱞᱚᱫᱟᱥᱩᱞᱤ ᱡᱟᱦᱟᱸ ᱠᱚᱯᱮ ᱟᱸᱡᱚᱢ ᱟᱠᱟᱫ ᱠᱷᱟᱱ, ᱢᱟᱱᱮ ᱚᱱᱟ ᱥᱩᱨ, ᱱᱚᱜᱼᱚ ᱱᱚᱣᱟᱴᱟᱜ ᱨᱳᱰ ᱱᱚᱜᱼᱚᱭ ᱚᱱᱠᱟᱛᱮ, ᱢᱟᱱᱮ ᱱᱚᱛᱮ ᱱᱚᱣᱟ ᱥᱩᱨ ᱨᱮᱜᱮ ᱠᱚ ᱚᱱᱟ ᱰᱩᱝᱨᱤ ᱫᱚ ᱢᱮᱱᱟᱜᱼᱟ ᱟᱨᱠᱤ᱾ ᱠᱩᱞᱵᱟᱹᱫᱷᱤᱭᱟᱹ ᱰᱩᱝᱨᱤ ᱠᱚ ᱞᱟᱹᱭᱟ, ᱠᱩᱞᱵᱟᱹᱫᱷᱤᱭᱟᱹ ᱰᱩᱝᱨᱤ᱾ ᱟᱬᱜᱚᱱ ᱢᱮ᱾ ᱥᱟᱭᱠᱮᱞᱤᱧ ᱪᱟᱹᱞᱩ ᱟᱠᱟᱫᱼᱟ ᱛᱚ, ᱥᱟᱭᱠᱮᱞ ᱪᱮᱛᱟᱱ ᱠᱷᱚᱱ ᱛᱩᱞᱟᱹᱣ ᱮᱫ ᱫᱚ᱾ ᱱᱚᱜᱼᱚᱭ ᱛᱚᱨᱟ ᱱᱚᱣᱟ ᱨᱳᱰ ᱯᱮ ᱧᱮᱞ ᱫᱟᱲᱮᱭᱟᱜ ᱠᱟᱱᱟ᱾ ᱡᱟᱦᱟᱸ ᱛᱤᱥ ᱯᱮ, ᱡᱟᱦᱟᱸᱭ ᱠᱚᱯᱮ ᱦᱤᱡᱩᱜ ᱛᱟᱵᱚᱱ, ᱟᱨ ᱡᱟᱦᱟᱸᱭ ᱠᱚ ᱱᱚᱣᱟ ᱠᱩᱞᱵᱟᱹᱫᱷᱤᱭᱟᱹ ᱠᱚᱨᱮᱱ ᱤᱧ ᱨᱮᱱ ᱡᱩᱫᱤ ᱥᱟᱵᱥᱠᱨᱟᱭᱵᱟᱨ ᱠᱚ ᱢᱮᱱᱟᱜ ᱠᱚᱣᱟ, ᱢᱚᱴᱟᱢᱩᱴᱤ ᱠᱚᱢᱮᱱᱴ ᱛᱟᱵᱚᱱ ᱯᱮ ᱟᱨᱠᱤ᱾ ᱱᱚᱜᱼᱚ ᱱᱚᱣᱟ ᱫᱚ ᱪᱟᱞᱟᱜ ᱠᱟᱱᱟ, ᱱᱚᱣᱟ ᱫᱚ ᱚᱱᱛᱮ ᱧᱮᱞ ᱫᱟᱲᱮᱭᱟᱜ ᱠᱟᱱᱟ ᱯᱮ᱾ ᱦᱮᱸ ᱜᱟᱛᱮ ᱠᱚ, ᱯᱷᱟᱭᱱᱟᱞᱤ ᱥᱮᱴᱮᱨᱮᱱ ᱜᱮᱭᱟᱞᱤᱧ᱾ ᱥᱟᱭᱠᱮᱞ ᱠᱚᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱛᱤᱧ ᱤᱧᱟᱹᱜ ᱱᱟᱹᱭᱦᱟᱹᱨ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱚᱲᱟᱜ ᱠᱚ ᱱᱚᱛᱮᱱᱟᱜ, ᱢᱟᱱᱮ ᱤᱧᱟᱹᱜ ᱱᱟᱹᱭᱦᱟᱹᱨ ᱟᱨᱠᱤ, ᱱᱚᱣᱟ ᱫᱚ ᱤᱧᱟᱹᱜ ᱱᱟᱹᱭᱦᱟᱹᱨ ᱠᱟᱱᱟ᱾ ᱟᱪᱪᱷᱟ, ᱧᱮᱞ ᱫᱟᱲᱮᱭᱟᱜ ᱠᱟᱱ ᱜᱮᱭᱟ ᱯᱮ᱾ ᱛᱤᱸᱜᱩ ᱞᱮᱱ, ᱛᱤᱸᱜᱩ ᱱᱟᱢ᱾ ᱪᱮᱫ? ᱚᱱᱟ ᱛᱟᱦᱞᱮ ᱚᱱᱟ ᱵᱚᱸᱜᱟ ᱛᱷᱟᱱ ᱪᱟᱞᱟᱣ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱢᱟᱱᱮ ᱧᱮᱞ ᱡᱚᱝ ᱛᱮ ᱡᱟᱭᱜᱟ ᱠᱚ ᱵᱷᱟᱜᱮ? ᱵᱷᱟᱜᱮ, ᱟᱹᱰᱤ ᱪᱮᱦᱨᱟ, ᱟᱹᱰᱤ ᱵᱮᱥ᱾ ᱟᱢᱜᱮ ᱚᱱᱛᱮᱱᱟᱜ ᱡᱟᱭᱜᱟ ᱠᱚᱫᱚᱢ ᱧᱮᱞ ᱠᱟᱫᱟ? ᱤᱧ ᱢᱟ ᱵᱟᱹᱧ ᱧᱮᱞ ᱠᱟᱫᱟ᱾ ᱟᱯᱮ ᱥᱮᱫᱟᱜ ᱟᱹᱰᱤ ᱜᱮ ᱵᱮᱥ ᱤᱧ ᱵᱩᱡᱷᱟᱹᱣ ᱠᱮᱜᱼᱟ ᱤᱧ ᱫᱚ ᱪᱟᱞᱟᱣ ᱠᱟᱛᱮ, ᱟᱹᱰᱤ ᱨᱟᱹᱥᱠᱟᱹ᱾ ᱢᱟᱱᱮ ᱤᱧᱟᱹᱜ ᱱᱟᱹᱭᱦᱟᱹᱨ ᱛᱚ, ᱱᱩᱠᱩ ᱠᱚᱫᱚ ᱢᱟᱱᱮ ᱞᱟᱦᱟ ᱠᱷᱚᱡ, ᱜᱤᱫᱽᱨᱟᱹ ᱠᱷᱚᱡ ᱠᱚ ᱦᱟᱨᱟ ᱟᱠᱟᱱᱟ, ᱧᱮᱞ ᱟᱠᱟᱫᱟ ᱠᱚ᱾ ᱟᱫᱚ ᱤᱧ ᱫᱚ ᱵᱟᱹᱧ ᱧᱮᱞ ᱞᱮᱫᱟ ᱛᱚ, ᱟᱫᱚ ᱤᱧ ᱵᱟᱹᱦᱩ ᱜᱮ ᱡᱳᱨ ᱠᱮᱫ ᱛᱮ ᱟᱨᱠᱤ, ᱟᱨ ᱱᱩᱭ ᱜᱮ ᱡᱳᱨ ᱠᱮᱜᱼᱟᱭ᱾ ᱟᱫᱚ ᱞᱟᱹᱭ ᱫᱟ, "ᱪᱚᱞᱚ ᱛᱚᱵᱮ ᱪᱟᱞᱟᱜᱼᱟ᱾" ᱡᱟᱭᱦᱳᱠ, ᱤᱧ ᱦᱚᱸ ᱧᱮᱞ ᱠᱟᱛᱮ ᱢᱟᱱᱮ ᱟᱹᱰᱤ ᱵᱷᱟᱜᱮᱧ ᱵᱩᱡᱷᱟᱹᱣ ᱠᱮᱫᱟ ᱡᱟᱭᱜᱟ ᱠᱚ, ᱟᱹᱰᱤ ᱢᱟᱱᱮ ᱟᱹᱰᱤ ᱵᱮᱥ ᱟᱨᱠᱤ᱾ ᱟᱨᱚ ᱢᱟᱱᱮ ᱟᱹᱰᱤ ᱠᱤᱪᱷᱩ ᱡᱟᱭᱜᱟ ᱠᱚ ᱛᱟᱦᱮᱸ ᱠᱟᱱ ᱜᱮᱭᱟ ᱚᱱᱛᱮ ᱨᱮ ᱫᱮᱠᱷᱟᱣ ᱛᱮᱱᱟᱜ᱾ ᱟᱫᱚ ᱞᱟᱹᱭ ᱫᱟᱠᱚ ᱚᱱᱛᱮ ᱨᱮ ᱦᱟᱹᱛᱤ ᱠᱚ ᱦᱮᱡ ᱟᱠᱟᱱᱟ ᱟᱨᱠᱤ᱾ ᱦᱟᱹᱛᱤ ᱠᱚ ᱦᱮᱡ ᱟᱠᱟᱱ ᱠᱷᱟᱹᱛᱤᱨ ᱢᱟᱱᱮ ᱩᱫᱩᱜ ᱵᱟᱝ ᱜᱟᱱᱚᱜ ᱠᱟᱱᱟ, ᱢᱟᱱᱮ ᱦᱟᱹᱛᱤ ᱢᱟᱹᱛᱤ ᱚᱠᱟ ᱥᱮᱫ ᱠᱷᱚᱱ ᱠᱚ ᱦᱮᱡ ᱞᱮᱱᱠᱷᱟᱱ ᱵᱚᱛᱚᱨ ᱵᱩᱡᱷᱟᱹᱜ ᱠᱟᱱᱟ, ᱥᱟᱸᱜᱮ ᱥᱟᱸᱜᱮ ᱡᱟᱭᱜᱟ ᱥᱮ ᱵᱟᱹᱧ ᱫᱮᱠᱷᱟᱣ ᱫᱟᱲᱮᱭᱟᱫᱟ ᱟᱨᱠᱤ᱾ ᱱᱚᱣᱟ ᱚᱲᱟᱜ ᱠᱚᱯᱮ ᱧᱮᱞ ᱫᱟᱲᱮᱭᱟᱜ ᱠᱟᱱᱟ ᱟᱨᱠᱤ, ᱱᱚᱣᱟ ᱚᱲᱟᱜ ᱠᱚ ᱴᱟᱹᱞᱤ ᱚᱲᱟᱜ ᱠᱟᱱᱟ᱾ ᱟᱨ ᱱᱚᱣᱟ ᱨᱟᱪᱟ ᱵᱷᱤᱛᱤᱨ, ᱢᱟᱱᱮ ᱵᱷᱤᱛᱤᱨ ᱴᱷᱮᱱᱟᱜ ᱯᱮ ᱧᱮᱞ ᱠᱟᱜᱼᱟ, ᱛᱟᱭᱱᱚᱢ ᱫᱷᱟᱨᱮ, ᱢᱟᱱᱮ ᱦᱟᱱᱟ ᱫᱷᱟᱨᱮ ᱠᱷᱟᱹᱨᱟᱹᱭ ᱢᱮᱱᱟᱜᱼᱟ ᱟᱨᱠᱤ᱾ ᱠᱷᱟᱹᱨᱟᱹᱭ ᱢᱮᱱᱟᱜᱼᱟ, ᱚᱱᱟ ᱠᱷᱟᱹᱨᱟᱹᱭ ᱫᱷᱟᱨᱮᱧ ᱩᱫᱩᱜ ᱟᱯᱮ ᱛᱟᱵᱚᱱᱟ ᱡᱮ ᱱᱚᱜᱼᱚᱭ ᱱᱚᱝᱠᱟ ᱟᱨᱠᱤ᱾ ᱠᱷᱟᱹᱨᱟᱹᱭ ᱫᱷᱟᱨᱮ ᱧᱮᱞ ᱛᱟᱵᱚᱱ ᱯᱮ ᱚᱠᱟ ᱞᱮᱠᱟ ᱟᱨᱠᱤ᱾ ᱱᱚᱱᱛᱮ ᱛᱮ ᱱᱚᱜᱼᱚᱭ ᱫᱩᱣᱟᱹᱨ, ᱚᱸᱰᱮ ᱪᱩᱞᱦᱟᱹ ᱠᱚ, ᱫᱟᱠᱟ ᱠᱚᱠᱚ ᱪᱚᱸᱫᱟᱭ ᱜᱮᱭᱟ ᱚᱸᱰᱮ᱾ ᱚᱱᱛᱮᱱᱟᱜ ᱪᱩᱞᱦᱟᱹ ᱠᱚᱫᱚ ᱥᱟᱦᱟᱱ ᱠᱚᱛᱮ ᱫᱚ ᱚᱵᱷᱟᱵᱽ ᱵᱟᱝᱟ, ᱫᱚᱢᱮ ᱞᱟᱴᱟ ᱢᱮᱱᱟᱜᱼᱟ᱾ ᱠᱷᱟᱹᱞᱤ ᱞᱟᱴᱟ, ᱧᱮᱞ ᱫᱟᱯᱮ ᱛᱚ, ᱮᱛᱚ ᱞᱟᱴᱟ ᱵᱟᱝᱟ᱾ ᱟᱨ ᱟᱞᱮ ᱥᱮᱫ ᱫᱚ ᱵᱤᱥᱟᱞ ᱯᱷᱟᱸᱠᱟ ᱜᱮᱭᱟ ᱛᱚ, ᱚᱱᱟ ᱞᱟᱴᱟ ᱠᱚ ᱧᱮᱞ ᱵᱟᱲᱟ ᱛᱮ ᱵᱚᱛᱚᱨ ᱜᱮ ᱵᱩᱡᱷᱟᱹᱜ, ᱱᱚᱛᱮ ᱩᱰᱩᱝ ᱦᱚᱸ ᱵᱟᱝ ᱥᱟᱱᱟᱣᱟ ᱟᱨᱠᱤ᱾ ᱠᱷᱟᱹᱞᱤ ᱞᱟᱴᱟ, ᱠᱷᱟᱹᱨᱟᱹᱭ ᱛᱟᱠᱚ, ᱠᱷᱚᱲ ᱯᱟᱲᱮ ᱛᱟᱠᱚ ᱠᱷᱟᱹᱨᱟᱹᱭ ᱠᱟᱱᱟ ᱟᱨᱠᱤ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱤᱭᱟᱹᱨᱤ ᱫᱟᱨᱮ, ᱯᱤᱭᱟᱹᱨᱤ᱾ ᱟᱨ ᱚᱱᱟ ᱦᱟᱱᱟᱴᱟᱜ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱠᱚᱢᱞᱟ ᱡᱟᱠᱮ ᱵᱚᱞᱮ ᱟᱨᱠᱤ, ᱢᱟᱱᱮ ᱡᱟᱢᱵᱤᱨ, ᱚᱨᱮᱧᱡᱽ, ᱠᱚᱢᱞᱟ, ᱪᱮᱫ ᱠᱚᱠᱚ ᱞᱟᱹᱭᱟ ᱟᱨᱠᱤ, ᱟᱹᱰᱤ ᱦᱚᱲ ᱟᱹᱰᱤ ᱠᱤᱪᱷᱩ ᱠᱚ ᱞᱟᱹᱭᱟ ᱟᱨᱠᱤ᱾ ᱧᱮᱞ ᱫᱟᱲᱮᱭᱟᱜ ᱠᱟᱱ ᱜᱮᱭᱟ ᱯᱮ, ᱢᱟᱱᱮ ᱛᱤᱭᱳᱜ ᱫᱟᱭ ᱡᱟᱹᱱᱤᱡ ᱪᱚ ᱢᱤᱫᱴᱮᱱ ᱢᱮᱱᱟᱜᱼᱟ ᱟᱨᱠᱤ᱾ ᱢᱤᱫᱴᱮᱱ ᱫᱚ ᱵᱟᱝ, ᱵᱟᱨᱭᱟ ᱢᱮᱱᱟᱜᱼᱟ, ᱵᱟᱨᱭᱟ᱾ ᱵᱟᱨᱭᱟ ᱢᱮᱱᱟᱜᱼᱟ, ᱵᱟᱨᱭᱟ᱾ ᱢᱟᱱᱮ ᱥᱟᱨᱮᱡ ᱟᱠᱟᱱᱟ ᱞᱟᱥ ᱨᱮ ᱛᱚ᱾ ᱚᱱᱮ, ᱧᱮᱞ ᱫᱟᱲᱮᱭᱟᱜ ᱠᱟᱱᱟ ᱯᱮ, ᱧᱩᱨᱩᱭᱮᱱᱟ᱾ ᱱᱚᱜᱼᱚ ᱱᱚᱝᱠᱟᱱ, ᱱᱚᱜᱼᱚ ᱱᱚᱝᱠᱟᱱᱟ᱾ ᱯᱩᱨᱟᱹ ᱛᱤᱭᱳᱜ ᱢᱮ᱾ ᱟᱫᱚ ᱪᱤᱠᱟᱹ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱡᱚ ᱠᱟᱱᱟ, ᱧᱮᱞ ᱫᱟᱲᱮᱭᱟᱜ ᱠᱟᱱᱟ ᱯᱮ ᱥᱮ? ᱵᱟᱨᱭᱟ ᱜᱮ ᱥᱟᱨᱮᱡ ᱞᱮᱱᱟ ᱱᱚᱣᱟ ᱫᱚ᱾ ᱵᱟᱨᱭᱟ ᱜᱮ ᱥᱟᱨᱮᱡ ᱞᱮᱱᱟ ᱞᱟᱥ ᱨᱮ ᱛᱚ, ᱟᱫᱚ ᱱᱚᱣᱟ ᱠᱚᱫᱚ ᱪᱟᱵᱟ ᱟᱠᱟᱱᱟ ᱱᱮᱛᱟᱨ ᱫᱚ, ᱢᱟᱱᱮ ᱟᱹᱰᱤ ᱫᱤᱱ ᱦᱩᱭᱱᱟ ᱛᱚ᱾ ᱞᱟᱥ ᱨᱮ ᱵᱟᱨᱭᱟ ᱜᱮ ᱫᱟᱨᱮ ᱨᱮ ᱥᱟᱨᱮᱡ ᱠᱟᱱᱟ, ᱛᱤᱭᱳᱜ ᱠᱮᱫ ᱛᱟᱹᱞᱤᱧᱟᱭ᱾ ᱟᱨ ᱢᱤᱫᱴᱮᱱ ᱢᱮᱱᱟᱜᱼᱟ᱾ ᱟᱨ ᱱᱚᱜᱼᱚᱭ ᱧᱮᱞ ᱫᱟᱯᱮ, ᱱᱚᱣᱟ ᱚᱨᱮᱧᱡᱽ ᱠᱟᱱᱟ ᱠᱚ, ᱠᱚᱢᱞᱟ ᱞᱮᱵᱩ᱾ ᱟᱨ ᱪᱮᱫ ᱠᱚ ᱞᱟᱹᱭᱟ, ᱟᱹᱰᱤ ᱠᱤᱪᱷᱩ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱟᱨᱭᱟ ᱞᱤᱧ ᱛᱤᱭᱳᱜ ᱠᱮᱫᱟ᱾ ᱟᱨ ᱡᱟᱦᱟᱸ ᱠᱚᱯᱮ ᱡᱚᱢ ᱠᱷᱟᱱ ᱠᱚᱢᱮᱱᱴ ᱠᱟᱛᱮ ᱞᱟᱹᱭ ᱛᱟᱵᱚᱱ ᱯᱮ ᱟᱨᱠᱤ, ᱵᱟᱨᱭᱟ ᱜᱮ ᱥᱟᱨᱮᱡ ᱟᱠᱟᱱᱟ᱾ ᱡᱚᱢ ᱦᱩᱭᱩᱜᱼᱟ᱾ ᱡᱚᱢ ᱦᱩᱭᱩᱜᱼᱟ, ᱡᱚᱢᱟᱵᱚᱱ ᱡᱷᱚᱛᱚ ᱠᱚᱛᱮ ᱜᱮ ᱟᱨᱠᱤ᱾ ᱟᱨ ᱱᱚᱜᱼᱚᱭ ᱛᱤᱭᱳᱜ ᱠᱮᱫ ᱛᱟᱹᱞᱤᱧᱟ, ᱠᱚᱢᱞᱟ ᱛᱤᱭᱳᱜ ᱫᱚ ᱠᱚᱴᱷᱤᱱᱮ ᱡᱩᱞᱩᱢᱟ ᱟᱨᱠᱤ᱾ ᱠᱚᱢᱞᱟ ᱛᱤᱭᱳᱜ ᱞᱟᱹᱭ ᱞᱮᱠᱷᱟᱱ ᱫᱚ ᱞᱟᱦᱟ ᱨᱮᱜᱮ ᱟᱨᱠᱤ᱾ ᱴᱚᱠ ᱡᱤᱱᱤᱥ ᱫᱚ ᱵᱤᱨᱟᱴᱮ ᱡᱚᱢ ᱫᱟᱲᱮᱭᱟᱜᱼᱟ᱾ ᱟᱨᱚ ᱧᱮᱞ ᱯᱮ, ᱴᱚᱠ ᱡᱤᱱᱤᱥ ᱟᱨᱚ ᱢᱤᱫᱴᱮᱱ ᱡᱤᱱᱤᱥᱤᱧ ᱫᱮᱠᱷᱟᱣ ᱟᱵᱚᱱ ᱠᱟᱱᱟ, ᱪᱮᱫᱠᱟ ᱠᱚ ᱛᱟᱥᱮ ᱠᱟᱫᱟ ᱟᱨᱠᱤ᱾ ᱧᱮᱞ ᱫᱟᱯᱮ ᱥᱮ, ᱱᱚᱣᱟ ᱯᱮ ᱴᱷᱤᱠᱟᱹᱭᱮᱫᱟ ᱱᱚᱣᱟ ᱪᱮᱫ ᱠᱚ ᱞᱟᱹᱭᱟ? ᱱᱚᱣᱟ ᱛᱟᱨᱟ ᱱᱚᱣᱟ ᱧᱮᱞ ᱛᱟᱵᱚ, ᱥᱤᱛᱩᱝ ᱜᱮᱭᱟ ᱛᱚ, ᱟᱹᱰᱤ ᱪᱮᱦᱨᱟ ᱧᱮᱞᱚᱜ ᱠᱟᱱᱟ᱾ ᱢᱟ ᱧᱮᱞ ᱛᱟᱵᱚᱱ ᱯᱮ, ᱱᱚᱣᱟ ᱪᱮᱫ ᱠᱟᱱᱟ? ᱱᱚᱣᱟ ᱫᱚ ᱪᱮᱫ ᱯᱮ ᱞᱟᱹᱭᱟ ᱟᱯᱮ ᱥᱮᱫ ᱫᱚ? ᱟᱞᱮ ᱥᱮᱫ ᱫᱚ, ᱟᱫᱚ ᱟᱞᱮ ᱥᱮᱫ ᱫᱚ ᱢᱟᱱᱮ ᱡᱟᱹᱱᱩᱢ ᱠᱚ ᱞᱟᱹᱭᱟ᱾ ᱡᱟᱹᱱᱩᱢ ᱫᱚ ᱡᱷᱚᱛᱚ ᱦᱚᱲ ᱵᱟᱠᱚ ᱵᱩᱡᱷᱟᱹᱣ ᱫᱟᱲᱮᱭᱟᱜᱼᱟ᱾ ᱟᱫᱚ ᱰᱤᱰᱷᱟᱹᱲᱤ ᱠᱚ ᱞᱟᱹᱭᱟ, ᱡᱟᱹᱱᱩᱢ ᱠᱚ ᱞᱟᱹᱭᱟ, ᱟᱹᱰᱤ ᱦᱚᱲ ᱟᱹᱰᱤ ᱨᱚᱠᱚᱢ᱾ ᱟᱞᱮ ᱥᱮᱫ ᱫᱚ ᱡᱟᱹᱱᱩᱢ ᱠᱚ ᱞᱟᱹᱭᱟ, ᱟᱨ ᱱᱚᱛᱮ ᱤᱧᱟᱹᱜ ᱱᱟᱹᱭᱦᱟᱹᱨ ᱥᱮᱫ ᱫᱚᱠᱚ ᱞᱟᱹᱭᱟ ᱰᱤᱰᱷᱟᱹᱲᱤ ᱟᱨᱠᱤ᱾ ᱟᱨ ᱡᱟᱹᱱᱩᱢ ᱦᱚᱸᱠᱚ ᱛᱟᱥᱮ ᱠᱟᱫᱟ, ᱠᱚᱢᱞᱟ ᱦᱚᱸ ᱵᱟᱨᱭᱟ ᱛᱟᱦᱮᱸ ᱠᱟᱱᱟ, ᱛᱤᱭᱳᱜ ᱠᱮᱫᱟᱞᱤᱧ᱾ ᱯᱤᱯᱷᱟᱹ ᱵᱤᱨᱟᱴ ᱡᱚ ᱠᱟᱱᱟ, ᱯᱤᱯᱷᱟᱹ ᱵᱟᱝ ᱫᱚ ᱩᱛᱩ ᱦᱩᱭᱩᱜᱼᱟ᱾ ᱟᱨ ᱚᱱᱮ ᱰᱤᱰᱷᱟᱹᱲᱤ ᱫᱟᱨᱮ, ᱚᱸᱰᱮ ᱧᱮᱞ ᱫᱟᱲᱮᱭᱟᱜ ᱠᱟᱱᱟ ᱯᱮ ᱰᱤᱰᱷᱟᱹᱲᱤ ᱫᱟᱨᱮ᱾ ᱟᱨ ᱰᱤᱰᱷᱟᱹᱲᱤ ᱦᱚᱸ ᱵᱟᱹᱧ ᱞᱟᱹᱭ ᱫᱟᱲᱮᱭᱟᱜ ᱠᱟᱱᱟ ᱵᱷᱟᱜᱮ ᱞᱮᱠᱟ, ᱟᱞᱮ ᱥᱮᱫ ᱫᱚ ᱡᱟᱹᱱᱩᱢ ᱠᱚ᱾ ᱟᱨ ᱚᱱᱮ ᱛᱟᱨᱟ ᱯᱤᱯᱷᱟᱹ ᱦᱚᱸ ᱫᱟᱨᱮ ᱠᱟᱱᱟ, ᱯᱤᱯᱷᱟᱹ ᱡᱚ ᱠᱟᱱᱟ᱾ ᱱᱚᱣᱟ ᱢᱟᱞᱦᱟᱱ ᱧᱮᱞ ᱠᱮᱫᱟ ᱯᱮ ᱤᱧᱟᱹᱜ ᱱᱟᱹᱭᱦᱟᱹᱨ, ᱱᱚᱜᱼᱚᱭ ᱫᱮᱠᱷᱟᱣᱟᱫ ᱯᱮᱭᱟᱹᱧ ᱜᱚᱴᱟ ᱠᱩᱰᱟᱹᱢ ᱥᱟᱛᱮ ᱫᱟᱨᱮ ᱠᱚ ᱧᱮᱞ ᱠᱮᱫ ᱜᱮᱭᱟ ᱯᱮ, ᱞᱟᱴᱟ ᱠᱚ᱾ ᱟᱫᱚ ᱪᱮᱫ, ᱤᱧᱟᱹᱜ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ, ᱢᱚᱴᱟᱢᱩᱴᱤ ᱥᱟᱵᱥᱠᱨᱟᱭᱤᱵ ᱛᱟᱵᱚᱱ ᱯᱮ ᱟᱨᱠᱤ, ᱥᱟᱯᱳᱨᱴ ᱛᱟᱵᱚᱱ ᱯᱮ, ᱟᱨ ᱞᱟᱭᱤᱠ ᱫᱚ ᱟᱞᱚᱯᱮ ᱦᱤᱲᱤᱧ ᱛᱟᱵᱚᱱᱟ᱾ ᱟᱨ ᱪᱮᱱᱮᱞ ᱠᱚᱦᱚᱸ ᱱᱟᱣᱟ ᱜᱮᱛᱤᱧᱟ, ᱠᱟᱹᱴᱤᱡ ᱯᱮ ᱥᱟᱯᱳᱨᱴ ᱞᱮᱱᱠᱷᱟᱱ ᱟᱨᱚ ᱢᱟᱲᱟᱝ ᱥᱮᱫ ᱟᱨᱚ ᱵᱷᱟᱜᱮ ᱵᱷᱟᱜᱮ ᱡᱤᱱᱤᱥ ᱤᱧ ᱫᱮᱠᱷᱟᱣ ᱟᱵᱚᱱ ᱛᱟᱵᱚᱱᱟ, ᱧᱮᱞ ᱛᱟᱵᱚᱱᱟᱯᱮ ᱟᱨᱠᱤ᱾ ᱟᱨ ᱛᱮᱦᱮᱧᱟᱜ ᱵᱞᱚᱜ ᱫᱚ ᱢᱟ ᱛᱚᱵᱮ ᱤᱱᱠᱟᱹ ᱜᱮ, ᱵᱤᱫᱟᱹᱭ, ᱡᱚᱦᱟᱨ, ᱴᱷᱤᱠ ᱜᱮᱭᱟ᱾